ᱡᱟᱭᱜᱟ ᱠᱟᱱ ᱠᱷᱟᱡ, ᱯᱷᱮᱨ ᱟᱵᱚᱣᱟᱜ ᱯᱚᱭᱥᱟ ᱠᱟᱱ ᱠᱷᱟᱡ, ᱪᱮᱫ ᱢᱟᱭᱟ ᱭᱳᱡᱽᱱᱟ ᱵᱚ ᱦᱟᱛᱟᱣᱟ? ᱦᱟᱛᱟᱣᱟ ᱵᱚ? ᱡᱟᱭᱜᱟ ᱵᱚ ᱮᱢᱟᱭᱟ? ᱦᱳᱭ, ᱦᱳᱭ, ᱱᱚᱣᱟ ᱠᱟᱛᱷᱟ ᱵᱮᱥ ᱛᱮ ᱫᱤᱥᱟᱹ ᱫᱚᱦᱚᱭ ᱛᱟᱵᱚᱱ ᱯᱮ᱾ ᱛᱮᱦᱮᱧ ᱫᱚ ᱢᱟᱭᱟ ᱭᱳᱡᱽᱱᱟ ᱞᱟᱹᱜᱤᱫ ᱯᱚᱭᱥᱟ ᱵᱟᱹᱱᱩᱜ ᱛᱟᱭᱟ ᱥᱚᱨᱠᱟᱨ ᱴᱷᱮᱱ᱾ ᱵᱚᱭᱦᱟ ᱠᱚ, ᱞᱟᱦᱟ ᱥᱮᱫ ᱵᱷᱤᱰᱤᱭᱳ ᱯᱮ ᱧᱮᱞ ᱠᱮᱫ ᱛᱟᱵᱚᱱ, ᱱᱩᱭ ᱫᱚ ᱢᱤᱫᱴᱮᱡ ᱟᱹᱛᱩ ᱨᱤᱱᱤᱡ ᱢᱟᱹᱡᱷᱤ ᱦᱟᱲᱟᱢ ᱠᱟᱱᱟᱭ᱾ ᱟᱨ ᱱᱩᱭ ᱫᱚ ᱱᱚᱝᱠᱟᱭ ᱢᱮᱱ ᱦᱚᱪᱚᱭᱮᱫᱟ, ᱡᱟᱦᱟᱸ ᱫᱚ ᱦᱮᱢᱟᱱᱛ ᱥᱚᱨᱮᱱ ᱟᱵᱚ ᱯᱟᱵᱽᱞᱤᱠ ᱜᱮᱵᱚᱱ ᱡᱤᱛᱟᱹᱣ ᱠᱮᱫᱮᱭᱟ ᱟᱨ ᱟᱵᱚᱣᱟᱜ ᱡᱟᱭᱜᱟ ᱜᱮ ᱟᱹᱠᱷᱨᱤᱧ ᱮᱫᱟ ᱟᱨ ᱚᱱᱟ ᱟᱹᱠᱷᱨᱤᱧ ᱠᱟᱛᱮ ᱯᱚᱭᱥᱟᱭ ᱮᱢᱟᱣᱟᱠᱚ ᱠᱟᱱᱟ ᱢᱟᱭᱟ ᱥᱟᱢᱟᱱ ᱭᱳᱡᱽᱱᱟ, ᱡᱟᱦᱟᱸ ᱫᱚ 18 ᱥᱟᱞ ᱠᱷᱚᱡ 50 ᱥᱟᱞ ᱫᱷᱟᱹᱵᱤᱡ ᱨᱮᱱ᱾ ᱛᱚ ᱱᱩᱭ ᱫᱚ ᱱᱚᱜᱼᱚ ᱱᱚᱣᱟ ᱜᱮ ᱢᱮᱱ ᱦᱚᱪᱚᱭᱮᱫᱟ᱾ ᱦᱮᱸ, ᱟᱸᱡᱚᱢᱚᱜ ᱠᱟᱱᱟ ᱡᱟᱭᱜᱟ ᱡᱟᱭᱜᱟ ᱛᱮ ᱠᱚᱭᱞᱟ ᱠᱷᱟᱫᱟᱱ, ᱫᱷᱤᱨᱤ ᱠᱷᱟᱫᱟᱱ, ᱟᱨᱦᱚᱸ ᱠᱮᱥᱟᱨ ᱠᱚ ᱵᱮᱱᱟᱣ ᱮᱫᱟ ᱥᱮ ᱟᱭᱢᱟ ᱞᱮᱠᱟᱱᱟᱜ ᱱᱚᱝᱠᱟ ᱯᱷᱮᱠᱴᱨᱤ ᱵᱮᱱᱟᱜ ᱠᱟᱱᱟ᱾ ᱛᱚ ᱚᱠᱚᱭᱟᱜ ᱪᱚᱞᱛᱤ ᱛᱮ, ᱡᱟᱦᱟᱸ ᱫᱚ ᱟᱵᱚᱨᱮᱱ ᱦᱮᱢᱟᱱᱛ ᱥᱚᱨᱮᱱ ᱩᱱᱤ ᱡᱟᱭᱜᱟᱭ ᱟᱹᱠᱷᱨᱤᱧᱮᱫ ᱠᱟᱱ ᱛᱮᱜᱮ ᱛᱚ ᱠᱳᱢᱯᱟᱱᱤ ᱠᱚ ᱵᱚᱞᱚᱜ ᱠᱟᱱᱟ᱾ ᱟᱨ ᱱᱚᱣᱟ ᱡᱟᱦᱟᱸ ᱛᱤᱱᱟᱹᱜ 18 ᱵᱚᱪᱷᱚᱨ ᱠᱷᱚᱱ 50 ᱵᱚᱪᱷᱚᱨ ᱫᱷᱟᱹᱵᱤᱡ ᱨᱮᱱ ᱠᱩᱲᱤ ᱠᱚ ᱢᱮᱱᱟᱜ ᱠᱚ, ᱢᱚᱦᱤᱞᱟ, ᱩᱱᱠᱩ ᱢᱟᱭᱟ ᱥᱟᱢᱟᱱ ᱧᱩᱛᱩᱢ ᱛᱮ ᱮᱢᱟᱣᱟᱠᱚ ᱠᱟᱱᱟ᱾ ᱚᱱᱟ ᱨᱮᱱᱟᱜ ᱯᱩᱨᱟᱹ ᱡᱟᱱᱠᱟᱨᱤ ᱞᱟᱹᱜᱤᱫ ᱟᱯᱮ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱨᱤᱡ ᱫᱟᱭᱟ ᱠᱟᱛᱮ ᱧᱮᱞ ᱛᱟᱵᱚᱱ ᱯᱮ, ᱟᱯᱮ ᱯᱩᱨᱟᱹ ᱯᱮ ᱵᱟᱲᱟᱭᱟ ᱚᱠᱟᱨᱮ ᱱᱚᱣᱟ ᱫᱚ ᱫᱩᱯᱲᱩᱵ ᱦᱩᱭ ᱞᱮᱱᱟ᱾ ᱛᱚ ᱫᱮᱞᱟ ᱛᱚᱵᱮ ᱵᱮᱜᱚᱨ ᱵᱤᱞᱚᱢ ᱛᱮ ᱵᱷᱤᱰᱤᱭᱳ ᱵᱚᱱ ᱮᱛᱚᱦᱚᱵ ᱠᱟᱜ᱾ ᱡᱟᱭᱜᱟ ᱵᱷᱳᱴ ᱡᱚᱠᱷᱮᱡ ᱟᱹᱫᱤᱵᱟᱹᱥᱤᱭᱟᱜ ᱵᱷᱳᱴ, ᱟᱨ ᱵᱷᱳᱴ ᱛᱮ ᱚᱠᱚᱭ ᱡᱤᱛᱟᱹᱣ ᱠᱟᱱᱟ? ᱟᱵᱚᱨᱮᱱ ᱦᱚᱲ ᱦᱚᱯᱚᱱ ᱦᱮᱢᱟᱱᱛ ᱥᱚᱨᱮᱱ ᱥᱚᱨᱠᱟᱨ᱾ ᱢᱮᱱᱠᱷᱟᱱ ᱦᱮᱢᱟᱱᱛ ᱥᱚᱨᱮᱱ ᱥᱚᱨᱠᱟᱨ ᱛᱮᱦᱮᱧ ᱟᱵᱚᱣᱟᱜ ᱵᱷᱳᱴ ᱞᱟᱦᱟᱨᱮ ᱟᱭᱢᱟ ᱞᱮᱠᱟ ᱟᱵᱚ ᱴᱷᱮᱱ ᱣᱟᱫᱟ ᱞᱮᱫᱟ, ᱤᱧ ᱯᱮ ᱡᱤᱛᱟᱹᱣ ᱞᱤᱧ ᱠᱷᱟᱱ ᱤᱧ ᱫᱚ ᱢᱟᱭᱟ ᱭᱳᱡᱽᱱᱟᱧ ᱮᱢᱟᱣ ᱯᱮᱭᱟ᱾ ᱛᱤᱱᱟᱹᱜ? 2500 ᱴᱟᱠᱟ᱾ 2500 ᱴᱟᱠᱟ ᱠᱟᱛᱮ ᱡᱚᱛᱚ ᱜᱚᱜᱚ ᱦᱚᱲ ᱠᱚ ᱯᱚᱭᱥᱟᱭ ᱮᱢᱟᱣ ᱵᱚᱱᱟ᱾ ᱟᱨ ᱚᱠᱟ ᱫᱚ 5 ᱠᱤᱞᱳ ᱟᱱᱟᱡ ᱵᱚ ᱧᱟᱢᱮᱫ ᱛᱟᱦᱮᱸ, ᱚᱱᱟ ᱫᱚ 7 ᱠᱤᱞᱳᱭ ᱵᱟᱲᱦᱟᱣᱟ᱾ ᱢᱮᱱᱠᱷᱟᱱ ᱪᱮᱫ ᱥᱚᱨᱠᱟᱨ ᱴᱷᱮᱱ ᱡᱟᱭᱜᱟ ᱢᱮᱱᱟᱜᱼᱟ? ᱨᱚᱲ ᱛᱟᱵᱚᱱ ᱯᱮ ᱦᱳ᱾ ᱦᱮᱢᱟᱱᱛ ᱥᱚᱨᱮᱱ ᱴᱷᱮᱱ ᱡᱟᱭᱜᱟ ᱢᱮᱱᱟᱜᱼᱟ? ᱦᱮᱢᱟᱱᱛ ᱥᱚᱨᱮᱱ ᱴᱷᱮᱱ ᱯᱚᱭᱥᱟ ᱢᱮᱱᱟᱜᱼᱟ? ᱚᱠᱚᱭᱟᱜ ᱯᱚᱭᱥᱟ ᱠᱟᱱᱟ? ᱚᱠᱚᱭᱟᱜ ᱡᱟᱭᱜᱟ ᱠᱟᱱᱟ? ᱯᱷᱮᱨ ᱟᱵᱚᱣᱟᱜ ᱡᱟᱭᱜᱟ ᱠᱟᱱ ᱠᱷᱟᱡ, ᱯᱷᱮᱨ ᱟᱵᱚᱣᱟᱜ ᱯᱚᱭᱥᱟ ᱠᱟᱱ ᱠᱷᱟᱡ, ᱪᱮᱫ ᱢᱟᱭᱟ ᱭᱳᱡᱽᱱᱟ ᱵᱚ ᱦᱟᱛᱟᱣᱟ? ᱦᱟᱛᱟᱣᱟ ᱵᱚ? ᱡᱟᱭᱜᱟ ᱵᱚ ᱮᱢᱟᱭᱟ? ᱦᱳᱭ, ᱦᱳᱭ, ᱱᱚᱣᱟ ᱠᱟᱛᱷᱟ ᱵᱮᱥ ᱛᱮ ᱫᱤᱥᱟᱹ ᱫᱚᱦᱚᱭ ᱛᱟᱵᱚᱱ ᱯᱮ᱾ ᱛᱮᱦᱮᱧ ᱫᱚ ᱢᱟᱭᱟ ᱭᱳᱡᱽᱱᱟ ᱞᱟᱹᱜᱤᱫ ᱯᱚᱭᱥᱟ ᱵᱟᱹᱱᱩᱜ ᱛᱟᱭᱟ ᱥᱚᱨᱠᱟᱨ ᱴᱷᱮᱱ᱾ ᱛᱮᱦᱮᱧ ᱟᱡ ᱨᱮᱱ ᱚᱠᱚᱭ ᱫᱚ ᱠᱟᱹᱢᱤ ᱠᱟᱱᱟ ᱠᱚ, ᱚᱠᱚᱭ ᱠᱚ ᱠᱟᱹᱢᱤ ᱦᱚᱲ ᱠᱟᱱᱟ, ᱱᱚᱣᱟ ᱛᱤᱱᱟᱹᱜ 12ᱴᱤ ᱵᱤᱵᱷᱟᱜᱽ ᱨᱮ ᱛᱤᱱᱟᱹᱜ ᱠᱟᱹᱢᱤ ᱦᱚᱲ ᱢᱮᱱᱟᱜ ᱠᱚᱣᱟ, ᱩᱱᱠᱩ ᱛᱮᱦᱮᱧ ᱫᱷᱟᱹᱵᱤᱡ ᱥᱟᱹᱦᱤ ᱨᱩᱯ ᱛᱮ ᱵᱮᱛᱚᱱ ᱵᱟᱭ ᱮᱢ ᱫᱟᱲᱮᱭᱟᱠᱚ ᱠᱟᱱᱟ, ᱩᱱᱤ ᱴᱷᱮᱱ ᱯᱚᱭᱥᱟ ᱵᱟᱹᱱᱩᱜᱼᱟ᱾ ᱚᱱᱟ ᱤᱭᱟᱹᱛᱮ ᱛᱮᱦᱮᱧ ᱫᱚ ᱟᱵᱚᱣᱟᱜ ᱡᱩᱢᱤ ᱟᱹᱠᱷᱨᱤᱧᱟ᱾ ᱚᱠᱚᱭ ᱴᱷᱮᱱ? ᱠᱳᱢᱯᱟᱱᱤ ᱴᱷᱮᱱ᱾ ᱠᱳᱢᱯᱟᱱᱤ ᱴᱷᱮᱱ ᱡᱩᱢᱤ ᱟᱹᱠᱷᱨᱤᱧᱟ ᱟᱨ ᱚᱱᱟ ᱠᱷᱚᱱ ᱴᱮᱠᱥ ᱮ ᱦᱟᱛᱟᱣᱟ ᱟᱨ ᱟᱯᱮ ᱢᱟᱭᱟ ᱭᱳᱡᱽᱱᱟ ᱮᱢᱟᱣ ᱯᱮᱭᱟ᱾ ᱪᱮᱫ ᱱᱚᱣᱟ ᱯᱮ ᱠᱩᱥᱤ ᱠᱟᱱ ᱜᱮᱭᱟ? ᱱᱚᱣᱟ ᱯᱮ ᱟᱸᱜᱚᱪ ᱜᱮᱭᱟ? ᱛᱮᱦᱮᱧ ᱮ ᱦᱮᱡ ᱞᱮᱱ ᱠᱷᱟᱱ ᱩᱱᱤ ᱪᱮᱫ ᱵᱚ ᱠᱩᱞᱤᱭᱮᱭᱟ ᱥᱚᱨᱠᱟᱨ? ᱨᱚᱲ ᱟᱯᱮ ᱥᱮ ᱵᱟᱝ? ᱛᱮᱦᱮᱧ ᱠᱷᱚᱱ ᱚᱱᱟᱛᱮ ᱟᱯᱮᱧ ᱪᱮᱛᱟᱣᱮᱫ ᱯᱮᱭᱟ, ᱱᱚᱣᱟ ᱰᱟᱠ ᱵᱟᱝᱞᱟ ᱨᱮᱭᱟᱜ ᱯᱚᱨᱤᱥᱚᱨ ᱨᱮ ᱤᱧ ᱚᱠᱚᱭ ᱠᱟᱱᱟ ᱯᱮ ᱧᱮᱞ ᱴᱷᱤᱠ ᱠᱟᱫᱤᱧ ᱜᱮᱭᱟ? ᱵᱟᱯᱮ ᱧᱮᱞ ᱴᱷᱤᱠ ᱠᱟᱫᱤᱧᱟ? ᱟᱪᱪᱷᱟᱧ ᱞᱟᱹᱭ ᱟᱯᱮᱭᱟ, ᱤᱧᱤᱧ ᱚᱠᱚᱭ ᱠᱟᱱᱟ, ᱤᱧᱤᱧ ᱞᱟᱹᱭ ᱟᱯᱮᱭᱟ᱾ ᱤᱧ ᱦᱚᱸ ᱱᱚᱣᱟ ᱵᱚᱨᱡᱩ ᱵᱞᱚᱠ ᱟᱱᱫᱟᱨ ᱨᱮᱱ ᱯᱟᱛᱷᱨᱟ ᱟᱛᱳ ᱨᱮᱱ ᱠᱟᱹᱱᱟᱹᱧ᱾ ᱤᱧ ᱫᱚ ᱯᱟᱛᱷᱨᱟ ᱟᱛᱳ ᱨᱮᱱ, ᱯᱟᱛᱷᱨᱟ ᱟᱛᱳ ᱨᱮᱱ ᱠᱟᱹᱱᱟᱹᱧ᱾ ᱤᱧᱟᱹᱜ ᱧᱩᱛᱩᱢ ᱫᱚ ᱱᱟᱨᱥᱤᱝ ᱢᱟᱨᱟᱱᱰᱤ᱾ ᱟᱨ ᱤᱧ ᱫᱚ ᱢᱤᱫᱴᱟᱝ ᱢᱟᱹᱡᱷᱤ ᱞᱮᱠᱟ ᱨᱩᱯ ᱛᱮᱠᱚ ᱵᱟᱪᱷᱟᱣ ᱠᱟᱫᱤᱧᱟ, ᱯᱟᱛᱷᱨᱟ ᱟᱛᱳ ᱨᱮᱱ ᱢᱟᱹᱡᱷᱤ ᱵᱟᱵᱟ ᱠᱟᱹᱱᱟᱹᱧ᱾ ᱟᱫᱚ ᱚᱱᱟ ᱤᱭᱟᱹᱛᱮ ᱱᱚᱣᱟ ᱠᱟᱛᱷᱟ ᱟᱹᱰᱤ ᱠᱮᱴᱮᱡ ᱛᱮᱧ ᱨᱚᱲ ᱫᱟᱲᱮᱭᱟᱜ ᱠᱟᱱᱟ᱾ ᱮᱱᱛᱮ ᱥᱚᱨᱠᱟᱨ ᱟᱵᱚ ᱥᱚᱸᱜᱮ ᱟᱭᱢᱟ ᱞᱮᱠᱟ ᱫᱷᱳᱠᱟᱵᱟᱡᱽ ᱮ ᱠᱟᱹᱢᱤ ᱟᱠᱟᱫᱟ᱾ ᱟᱫᱚ ᱚᱱᱟᱛᱮ ᱱᱩᱭ ᱫᱚ ᱦᱤᱡᱩᱜ ᱠᱟᱱ ᱫᱤᱱ ᱨᱮ ᱡᱟᱵᱟᱵ ᱵᱚ ᱮᱢᱟᱭ ᱥᱮ ᱵᱟᱝ? ᱜᱟᱹᱰᱤ ᱠᱷᱚᱡ ᱵᱚ ᱯᱷᱮᱰᱮᱭᱟ ᱥᱮ ᱵᱟᱝ? ᱱᱚᱣᱟ ᱴᱷᱤᱠ ᱛᱮ ᱫᱤᱥᱟᱹ ᱫᱚᱦᱚᱭ ᱛᱟᱵᱚᱱ ᱯᱮ᱾ ᱟᱨ ᱛᱮᱦᱮᱧ ᱚᱱᱟ ᱠᱚᱪᱟ ᱨᱮ, ᱦᱟᱱᱟ ᱵᱤᱨᱵᱚᱞ ᱠᱟᱱᱫᱚᱨ, ᱚᱱᱟ ᱠᱚᱪᱟ, ᱟᱨ ᱟᱵᱚ ᱱᱚᱣᱟ ᱪᱟᱹᱱᱫᱚᱦᱟ ᱡᱮᱴᱠᱮ ᱠᱩᱢᱟᱨᱤᱭᱟᱹ ᱠᱚᱪᱟ ᱨᱮᱱ ᱠᱚᱲᱟ ᱠᱚ ᱟᱨ ᱠᱩᱲᱤ ᱠᱚ ᱟᱹᱰᱤ ᱥᱟᱵᱫᱷᱟᱱ ᱛᱮ ᱛᱟᱦᱮᱱ ᱛᱟᱵᱚᱱ ᱯᱮ᱾ ᱟᱭᱢᱟ ᱞᱮᱠᱟᱱ ᱫᱟᱞᱟᱞ ᱠᱚ ᱪᱟᱞᱟᱜᱼᱟ ᱛᱮᱦᱮᱧ ᱟᱯᱮ ᱠᱚᱪᱟ ᱨᱮ, ᱟᱨ ᱟᱯᱮ ᱠᱚ ᱵᱩᱞᱟᱹᱣ ᱯᱮᱭᱟ᱾ ᱟᱢ ᱫᱚ ᱛᱮᱦᱮᱧ ᱟᱢᱟᱜ ᱵᱚᱝᱥᱟᱵᱚᱞᱤ ᱵᱮᱱᱟᱣ ᱠᱟᱛᱮ ᱮᱢᱚᱜ ᱢᱮ, ᱟᱢ ᱫᱚ ᱪᱟᱨ ᱪᱟᱠᱟ ᱞᱮ ᱮᱢᱟᱢᱟ, ᱟᱢ ᱫᱚ ᱩᱰᱟᱹᱜ ᱜᱟᱹᱰᱤ ᱨᱮᱢ ᱫᱮᱡᱚᱜᱼᱟ, ᱟᱢ ᱫᱚ ᱯᱟᱸᱪ ᱢᱟᱞᱟᱢ ᱵᱤᱞᱰᱤᱝᱟ, ᱟᱨ ᱚᱱᱠᱟ ᱞᱮᱠᱟᱛᱮ ᱟᱯᱮ ᱠᱚ ᱵᱩᱞᱟᱹᱣ ᱯᱮᱭᱟ᱾ ᱡᱩᱫᱤ ᱟᱯᱮ ᱯᱮ ᱢᱤᱢᱤᱫ ᱦᱚᱲ ᱛᱮᱯᱮ ᱟᱹᱠᱷᱨᱤᱧᱟ, ᱛᱚᱵᱮ ᱵᱟᱵᱚ ᱵᱟᱧᱪᱟᱣ ᱫᱟᱲᱮᱭᱟᱜᱼᱟ᱾ ᱱᱤᱭᱟᱹ ᱫᱚ ᱥᱟᱹᱨᱤᱭᱟᱜ ᱠᱟᱛᱷᱟ ᱠᱟᱱᱟ ᱵᱚᱭᱦᱟ᱾ ᱱᱚᱣᱟ ᱞᱮᱠᱟ ᱛᱮᱜᱮ ᱞᱟᱞ ᱢᱟᱹᱴᱤᱭᱟᱹ ᱨᱮ ᱧᱮᱞ ᱠᱚᱯᱮ, ᱫᱤ ᱦᱚᱲ ᱠᱟᱞᱚᱢ, ᱪᱮᱫ ᱠᱚ ᱢᱮᱛᱟᱜᱼᱟ, ᱛᱟᱞᱡᱷᱟᱹᱨᱤ ᱟᱛᱳ ᱨᱮ 12ᱴᱤ, 10-12ᱴᱤ ᱡᱟᱢᱟᱵᱟᱱᱫᱤ ᱨᱮᱱ ᱦᱚᱲ ᱞᱟᱦᱟᱨᱮ ᱯᱟᱭᱥᱟ ᱠᱚ ᱦᱟᱛᱟᱣ ᱠᱮᱫᱟ, ᱛᱟᱭᱚᱢ ᱛᱮᱠᱚ ᱵᱤᱨᱳᱫᱷ ᱞᱮᱫ ᱜᱮᱭᱟ᱾ ᱚᱱᱟ ᱵᱤᱨᱳᱫᱷ ᱠᱟᱛᱷᱟ ᱵᱟᱭ ᱟᱸᱡᱚᱢ ᱞᱮᱫᱟ ᱠᱳᱢᱯᱟᱱᱤ, ᱩᱱᱠᱩ ᱠᱚ ᱫᱟᱞ ᱩᱲᱟᱹᱣ ᱠᱮᱫ ᱠᱚᱣᱟ᱾ ᱮᱱᱦᱚᱸ ᱠᱳᱢᱯᱟᱱᱤ ᱠᱚ ᱠᱷᱩᱞᱟᱹᱣ ᱠᱟᱫᱟ᱾ ᱟᱫᱚ ᱛᱮᱦᱮᱧ ᱚᱸᱰᱮ ᱠᱚ ᱪᱟᱵᱟ ᱠᱮᱫ ᱛᱮ ᱟᱨᱦᱚᱸ ᱛᱮᱦᱮᱧ ᱫᱚ ᱯᱟᱦᱟᱲᱯᱩᱨ ᱨᱮᱭᱟᱜ ᱢᱚᱣᱡᱟ ᱨᱮᱠᱚ ᱫᱮᱡ ᱟᱠᱟᱱᱟ᱾ ᱟᱫᱚ ᱛᱮᱦᱮᱧ ᱟᱵᱚ ᱢᱚᱛᱚ ᱵᱚ ᱵᱟᱧᱪᱟᱣᱟ ᱥᱮ ᱫᱤᱥᱚᱢ ᱦᱚᱸᱵᱚ ᱵᱟᱧᱪᱟᱣᱟ? ᱫᱤᱥᱚᱢ ᱦᱚᱸᱵᱚ ᱵᱟᱧᱪᱟᱣᱟ ᱛᱚ? ᱫᱤᱥᱚᱢ ᱵᱚ ᱵᱟᱧᱪᱟᱣ ᱠᱷᱟᱡ ᱱᱤᱭᱟᱹ ᱫᱤᱥᱟᱹ ᱠᱟᱛᱟ ᱵᱚᱱ ᱯᱮ, ᱛᱮᱦᱮᱧ ᱢᱟ 20 ᱛᱟᱹᱨᱤᱠᱷ ᱠᱟᱱᱟ, ᱱᱤᱭᱟᱹ ᱦᱤᱡᱩᱜ ᱢᱟᱹᱦᱱᱟᱹ 30 ᱛᱟᱹᱨᱤᱠᱷ ᱦᱤᱞᱳᱜ ᱱᱚᱣᱟ ᱞᱟᱞᱢᱟᱹᱴᱤᱭᱟᱹ ᱨᱮᱭᱟᱜ ᱯᱟᱦᱟᱲᱯᱩᱨ ᱟᱛᱳ ᱨᱮ ᱱᱚᱝᱠᱟ ᱜᱮ ᱡᱚᱢᱠᱟᱣ ᱠᱟᱛᱮ ᱮᱱ ᱦᱤᱞᱳᱜ ᱫᱚ ᱯᱟᱭᱫᱟᱞ ᱫᱚ ᱵᱟᱝ, ᱜᱟᱹᱰᱤ ᱛᱮᱵᱚ ᱪᱟᱞᱟᱜᱼᱟ᱾ ᱟᱨ ᱚᱸᱰᱮ ᱠᱳᱢᱯᱟᱱᱤ ᱟᱨ ᱟᱵᱚᱨᱮᱱ ᱥᱚᱨᱠᱟᱨ ᱨᱮᱱ ᱯᱚᱫᱟᱫᱷᱤᱠᱟᱨᱤ, DC, SP ᱥᱚᱸᱜᱮ ᱚᱸᱰᱮ ᱥᱯᱚᱴ ᱨᱮ ᱜᱟᱞᱢᱟᱨᱟᱣ ᱦᱩᱭᱩᱜᱼᱟ᱾ ᱟᱵᱚᱣᱟᱜ ᱡᱟᱭᱜᱟ, ᱱᱚᱰᱮᱱᱟᱜ ᱡᱟᱭᱜᱟ ᱠᱤᱨᱤᱧᱚᱜᱼᱟ, ᱟᱹᱠᱷᱨᱤᱧᱚᱜᱼᱟ, ᱠᱳᱢᱯᱟᱱᱤ ᱦᱟᱛᱟᱣ ᱫᱟᱲᱮᱭᱟᱜᱼᱟ ᱠᱚ ᱥᱮ ᱵᱟᱠᱚ ᱦᱟᱛᱟᱣ ᱫᱟᱲᱮᱭᱟᱜᱼᱟ, ᱱᱚᱣᱟ ᱵᱟᱵᱚᱛ ᱨᱮ ᱚᱸᱰᱮ ᱵᱤᱥᱮᱥ ᱨᱩᱯ ᱨᱮ ᱜᱟᱞᱢᱟᱨᱟᱣ ᱦᱩᱭᱩᱜᱼᱟ᱾ ᱱᱚᱣᱟ ᱫᱤᱥᱟᱹ ᱫᱚᱦᱚ ᱠᱟᱛᱟ ᱵᱚᱱ ᱯᱮ, ᱟᱵᱚ ᱫᱚ ᱱᱚᱰᱮᱱᱟᱜ ᱡᱩᱢᱤ ᱡᱟᱭᱜᱟ, ᱟᱵᱚ ᱫᱚ ᱱᱚᱣᱟ ᱡᱩᱢᱤ ᱡᱟᱭᱜᱟ ᱫᱚ, ᱟᱵᱚ ᱫᱚ ᱚᱠᱟ ᱨᱮᱵᱚ ᱡᱚᱱᱚᱢ ᱞᱮᱱᱟ ᱵᱟᱲᱟᱭ ᱜᱮᱭᱟ ᱵᱚ? ᱦᱚᱲ ᱦᱚᱯᱚᱱ ᱚᱠᱟ ᱨᱮᱵᱚ ᱡᱚᱱᱚᱢ ᱞᱮᱱᱟ? ᱵᱟᱵᱚ ᱵᱟᱰᱟᱭᱟ᱾ ᱟᱵᱚ ᱫᱚᱵᱚ ᱡᱚᱱᱚᱢ ᱞᱮᱱᱟ ᱦᱤᱦᱤᱲᱤ ᱯᱤᱯᱤᱲᱤ ᱨᱮ, ᱢᱮᱱᱠᱷᱟᱱ ᱦᱤᱦᱤᱲᱤ ᱯᱤᱯᱤᱲᱤ ᱚᱠᱟᱨᱮ ᱢᱮᱱᱟᱜᱼᱟ ᱱᱚᱣᱟ ᱵᱟᱵᱚ ᱵᱟᱰᱟᱭᱟ᱾ ᱞᱟᱜᱟᱣ ᱦᱚᱪᱚ ᱢᱮᱥᱮ ᱟᱢ ᱫᱚ᱾ ᱦᱤᱦᱤᱲᱤ ᱯᱤᱯᱤᱲᱤ ᱫᱚ ᱮᱴᱟᱜ ᱫᱤᱥᱚᱢ ᱠᱟᱱᱟ ᱚᱱᱟ ᱫᱚ᱾ ᱚᱸᱰᱮ ᱟᱵᱚ ᱫᱚᱵᱚ ᱡᱚᱱᱚᱢ ᱞᱮᱱᱟ ᱟᱨ ᱚᱸᱰᱮ ᱠᱷᱚᱡ ᱫᱚ ᱚᱠᱚᱭ ᱞᱟᱜᱟ ᱠᱮᱫ ᱵᱚᱱᱟ? ᱢᱟᱱᱫᱷᱚ ᱥᱤᱝ ᱨᱟᱡᱽ᱾ ᱢᱟᱱᱫᱷᱚ ᱥᱤᱝ ᱨᱟᱡᱽ, ᱩᱱᱤ ᱵᱚᱛᱚᱨ ᱛᱮ, ᱡᱟᱹᱛ ᱵᱚᱛᱚᱨ ᱛᱮ, ᱡᱟᱹᱛ ᱱᱟᱥᱟᱜ ᱠᱟᱱ ᱠᱟᱨᱚᱱ ᱛᱮ ᱫᱤᱥᱚᱢ ᱵᱚ ᱟᱲᱟᱜ ᱜᱤᱰᱤ ᱠᱟᱛᱮ ᱚᱸᱰᱮ ᱠᱷᱚᱱ ᱱᱚᱰᱮ ᱵᱚ ᱦᱮᱡ ᱮᱱᱟ᱾ ᱡᱚᱛᱚ ᱠᱷᱚᱡ ᱞᱟᱦᱟ ᱨᱮᱫᱚ ᱚᱠᱟ ᱨᱮᱵᱚ ᱦᱮᱡ ᱞᱮᱱᱟ? ᱟᱵᱚ ᱫᱚ ᱱᱚᱛᱮ ᱵᱟᱝᱜᱟᱞ ᱨᱮᱭᱟᱜ ᱟᱲᱮ ᱥᱮᱫ ᱵᱤᱨᱵᱷᱩᱢ, ᱚᱱᱟ ᱠᱚᱨᱮ ᱵᱚ ᱦᱮᱡ ᱞᱮᱱᱟ᱾ ᱚᱸᱰᱮ ᱠᱷᱚᱱ ᱱᱚᱝᱠᱟ ᱛᱮᱵᱚ ᱟᱹᱪᱩᱨᱱᱟ, ᱱᱚᱛᱮ ᱠᱚ ᱰᱮᱨᱟᱭᱮᱱᱟ᱾ ᱡᱚᱛᱚ ᱠᱷᱚᱱ ᱞᱟᱦᱟᱨᱮ ᱜᱳᱰᱰᱟ ᱡᱮᱞᱟ ᱨᱮᱭᱟᱜ ᱥᱩᱱᱫᱚᱨ ᱯᱟᱦᱟᱲᱤ, ᱥᱩᱱᱫᱚᱨ ᱯᱟᱦᱟᱲᱤ ᱥᱟᱨᱚᱱᱤ, ᱚᱱᱛᱮ ᱨᱮᱵᱚ ᱰᱮᱨᱟ ᱞᱮᱱᱟ᱾ ᱚᱸᱰᱮ ᱜᱮ ᱢᱮᱱᱟᱜᱼᱟ ᱪᱤᱛᱨᱤ ᱵᱷᱩᱴᱩ ᱴᱟᱺᱰᱤ ᱫᱚ᱾ ᱚᱱᱟ ᱵᱤᱨ ᱵᱷᱤᱛᱨᱤ ᱪᱤᱛᱨᱤ ᱠᱩᱸᱰᱩ ᱴᱟᱺᱰᱤ ᱨᱮᱜᱮ ᱢᱚᱬᱮ ᱥᱤᱧ ᱢᱚᱬᱮ ᱧᱤᱫᱟᱹ ᱟᱵᱚ ᱚᱸᱰᱮ ᱪᱟᱭ ᱪᱟᱢᱯᱟ ᱜᱟᱲ ᱠᱷᱚᱱ ᱦᱮᱡ ᱠᱟᱛᱮ ᱫᱷᱚᱨᱚᱢ ᱫᱷᱚᱨᱚᱢ ᱠᱚ ᱵᱤᱪᱟᱹᱨ ᱞᱮᱫᱟ᱾ ᱠᱩᱧ ᱫᱟᱜ ᱨᱮ ᱵᱟᱦᱟ ᱠᱩᱞᱟᱹᱢ ᱠᱚ ᱩᱱᱩᱢ ᱞᱮᱫᱟ, ᱰᱟᱹᱰᱤ ᱫᱟᱜ ᱨᱮ ᱜᱩᱲᱜᱩ ᱫᱷᱤᱨᱤ ᱠᱚ ᱪᱟᱯᱮ ᱞᱮᱫᱟ᱾ ᱚᱱᱠᱟ ᱫᱷᱚᱨᱚᱢ ᱫᱷᱚᱨᱚᱢ ᱠᱚ ᱵᱤᱪᱟᱹᱨ ᱞᱮᱫ ᱛᱟᱵᱚᱱᱟ᱾ ᱱᱚᱣᱟ ᱵᱤᱨ ᱫᱤᱥᱚᱢ ᱨᱮ ᱟᱛᱳ ᱴᱚᱞᱟ ᱠᱚ ᱵᱮᱱᱟᱣ ᱠᱮᱫᱟ, ᱥᱟᱹᱜᱩᱱ ᱴᱷᱤᱞᱤ ᱫᱟᱜ ᱠᱚ ᱫᱚᱦᱚ ᱠᱮᱫᱟ᱾ ᱟᱨ ᱚᱱᱟ ᱥᱟᱹᱜᱩᱱ ᱴᱷᱤᱞᱤ ᱫᱟᱜ ᱡᱩᱫᱤ ᱯᱮᱨᱮᱡ ᱜᱮ ᱟᱸᱜᱟ ᱞᱮᱱ ᱠᱷᱟᱡ, ᱚᱸᱰᱮ ᱫᱚ ᱢᱟᱹᱡᱷᱤ ᱛᱷᱟᱱ ᱠᱚ ᱵᱮᱱᱟᱣ ᱠᱮᱫ ᱛᱟᱵᱚᱱᱟ᱾ ᱱᱚᱝᱠᱟ ᱯᱨᱚᱠᱨᱤᱭᱟ ᱠᱟᱛᱮ ᱟᱵᱚ ᱱᱚᱣᱟ ᱵᱤᱨ ᱫᱤᱥᱚᱢ ᱨᱮᱵᱚ ᱰᱮᱨᱟᱣ ᱟᱠᱟᱱᱟ᱾ ᱟᱨ ᱚᱸᱰᱮ ᱰᱮᱨᱟ ᱠᱟᱛᱮ ᱱᱚᱰᱮᱱ ᱠᱚ ᱠᱩᱞᱠᱟᱹᱨᱩ ᱞᱟᱜᱟ ᱠᱟᱛᱮ ᱵᱤᱨ ᱵᱩᱨᱩ ᱩᱛᱟᱹᱨ ᱠᱟᱛᱮ ᱟᱵᱚᱨᱮᱱ ᱡᱟᱭ ᱫᱟᱫᱟ ᱵᱟᱵᱟ ᱦᱟᱲᱟᱢ ᱛᱟᱠᱚ ᱱᱚᱰᱮ ᱡᱩᱢᱤ ᱡᱟᱭᱜᱟ ᱠᱚ ᱵᱮᱱᱟᱣᱟᱫ ᱵᱚᱱᱟ᱾ ᱟᱨ ᱛᱮᱦᱮᱧ ᱫᱚ ᱱᱚᱜᱼᱚᱭ ᱧᱮᱞ ᱯᱮ, ᱠᱷᱮᱨᱣᱟ, ᱵᱚᱲᱤᱭᱳ, ᱱᱚᱛᱮ ᱪᱮᱫ ᱠᱚ ᱢᱮᱛᱟᱜ ᱠᱟᱱᱟ, ᱵᱤᱡᱯᱩᱨᱟᱹ, ᱵᱟᱹᱞᱤᱰᱤ ᱟᱨ ᱡᱩᱨᱩᱞ, ᱱᱩᱠᱩ ᱫᱚ ᱛᱟᱦᱟᱥ ᱱᱟᱦᱟᱥ ᱡᱟᱭᱜᱟ ᱠᱚ ᱟᱹᱠᱷᱨᱤᱧ ᱜᱤᱰᱤ ᱠᱟᱜ ᱠᱟᱱᱟ᱾ ᱟᱫᱚ ᱩᱱᱠᱩ ᱦᱚᱲ ᱚᱠᱚᱭ ᱠᱚ ᱟᱹᱠᱷᱨᱤᱧ ᱫᱟ? ᱪᱮᱫ ᱱᱩᱠᱩ ᱫᱚ ᱟᱠᱚ ᱠᱚ ᱡᱩᱢᱤ ᱡᱟᱭᱜᱟ ᱞᱮᱫᱟ? ᱚᱱᱟᱛᱮ ᱱᱩᱠᱩ ᱫᱚ ᱦᱟᱹᱥᱩ ᱵᱟᱠᱚ ᱵᱩᱡᱷᱟᱹᱣ ᱫᱟ᱾ ᱛᱮᱦᱮᱧ ᱫᱚ ᱡᱩᱨᱩᱞ ᱨᱮᱵᱚ ᱧᱮᱞ ᱠᱤᱱᱟ, ᱥᱤᱫᱟᱹ ᱠᱟᱹᱱᱦᱩ ᱢᱩᱨᱛᱤ ᱠᱚ ᱵᱮᱱᱟᱣ ᱟᱠᱟᱫ ᱠᱤᱱᱟ, ᱩᱱᱠᱤᱱ ᱫᱚᱠᱚ ᱯᱩᱡᱟᱹ ᱟᱹᱠᱤᱱ ᱠᱟᱱᱟ᱾ ᱟᱨ ᱡᱟᱭᱜᱟ ᱫᱚ ᱫᱤᱱᱟᱹᱢ ᱫᱤᱱ ᱠᱚ ᱟᱹᱠᱷᱨᱤᱧ ᱫᱟ᱾ ᱛᱤᱱᱟᱹᱜ ᱵᱷᱟᱵᱽᱱᱟ ᱨᱮᱭᱟᱜ ᱠᱟᱛᱷᱟ ᱠᱟᱱᱟ ᱱᱚᱣᱟ᱾ ᱦᱩᱫᱤᱥ ᱫᱚᱦᱚᱭ ᱛᱟᱵᱚᱱ ᱯᱮ, ᱡᱩᱨᱩᱞ ᱦᱚᱲ ᱫᱚ ᱥᱤᱫᱟᱹ ᱠᱟᱹᱱᱦᱩ ᱵᱮᱱᱟᱣ ᱠᱤᱱ ᱞᱟᱹᱜᱤᱫ ᱞᱟᱡᱟᱣ ᱥᱚᱨᱚᱢ ᱦᱩᱭᱩᱜ ᱡᱟᱹᱨᱩᱲ ᱛᱟᱦᱮᱸ ᱠᱟᱱ ᱛᱟᱠᱚᱣᱟ᱾ ᱩᱱᱠᱩ ᱫᱚ ᱥᱤᱫᱟᱹ ᱠᱟᱹᱱᱦᱩ ᱢᱩᱨᱛᱤ ᱵᱮᱱᱟᱣ ᱠᱟᱛᱮ ᱩᱱᱠᱤᱱ ᱠᱚ ᱚᱯᱚᱢᱟᱱᱮᱫ ᱠᱤᱱᱟ, ᱨᱳᱡᱽ ᱦᱤᱞᱳᱜ ᱡᱩᱢᱤ ᱠᱚ ᱟᱹᱠᱷᱨᱤᱧ ᱫᱟ᱾ ᱱᱚᱣᱟ ᱟᱹᱰᱤ ᱥᱚᱲᱭᱚᱱᱛᱨᱚ ᱠᱟᱱᱟ ᱠᱚ᱾ ᱛᱮᱦᱮᱧ ᱱᱚᱣᱟ ᱠᱷᱚᱱ ᱟᱵᱚ ᱵᱚ ᱵᱟᱧᱪᱟᱜᱼᱟ ᱥᱮ ᱵᱟᱵᱚ ᱵᱟᱧᱪᱟᱜᱼᱟ? ᱨᱚᱠᱟᱣ ᱜᱮᱭᱟ ᱵᱚ᱾ ᱡᱚᱛᱚ ᱢᱟᱹᱡᱷᱤ ᱠᱚᱵᱚ ᱦᱚᱦᱚ ᱟᱠᱚᱣᱟ ᱟᱨ ᱩᱱᱠᱩ ᱵᱚ ᱠᱩᱞᱤ ᱠᱚᱣᱟ, ᱟᱢᱟᱜ ᱢᱚᱣᱡᱟ ᱨᱮ ᱚᱠᱟᱴᱟᱜ ᱟᱫᱷᱟᱨ ᱛᱮ ᱟᱢ ᱡᱩᱢᱤᱢ ᱟᱹᱠᱷᱨᱤᱧ ᱦᱚᱪᱚᱭᱮᱫ ᱠᱚᱣᱟ, ᱱᱚᱣᱟ ᱨᱮᱭᱟᱜ ᱡᱚᱵᱟᱵ ᱮᱢᱚᱜ ᱢᱮ᱾ ᱟᱨ ᱱᱚᱣᱟ ᱨᱮᱭᱟᱜ ᱡᱚᱵᱟᱵ ᱵᱟᱢ ᱮᱢᱚᱜ ᱠᱷᱟᱡ, ᱟᱢ ᱢᱟᱹᱡᱷᱤ ᱦᱟᱲᱟᱢ ᱨᱮᱭᱟᱜ ᱤᱥᱛᱤᱯᱷᱟ ᱮᱢ ᱢᱮ᱾ ᱚᱸᱰᱮ ᱮᱴᱟᱜ ᱠᱚ ᱢᱟᱹᱡᱷᱤ ᱠᱚ ᱵᱮᱱᱟᱣ ᱠᱚᱣᱟ, ᱩᱱᱠᱩ ᱚᱸᱰᱮ ᱡᱟᱭᱜᱟ ᱠᱚ ᱨᱩᱠᱷᱤᱭᱟᱹᱭᱟ᱾ ᱪᱮᱫ ᱱᱚᱣᱟ ᱵᱚ ᱠᱟᱹᱢᱤᱭᱟ ᱥᱮ ᱵᱟᱝ? ᱟᱫᱚ ᱚᱱᱟ ᱤᱭᱟᱹᱛᱮ ᱛᱮᱦᱮᱧ ᱱᱚᱣᱟ ᱢᱚᱧᱪ ᱠᱷᱚᱡ, ᱛᱮᱦᱮᱧ ᱱᱚᱣᱟ ᱵᱞᱚᱠ ᱨᱮᱭᱟᱜ ᱵᱞᱚᱠ ᱯᱚᱨᱤᱥᱚᱨ ᱠᱷᱚᱱ ᱱᱚᱰᱮ ᱠᱷᱚᱡ ᱛᱮᱦᱮᱧ ᱟᱵᱚᱣᱟᱜ ᱥᱚᱨᱠᱟᱨ ᱫᱷᱟᱹᱵᱤᱡ ᱟᱲᱟᱝ ᱪᱟᱞᱟᱜᱼᱟ ᱟᱨ ᱥᱚᱨᱠᱟᱨᱟᱜ ᱠᱩᱨᱥᱤ ᱞᱟᱲᱟᱜᱼᱟ ᱟᱨ ᱥᱚᱨᱠᱟᱨ ᱵᱚ ᱢᱚᱡᱽᱵᱩᱨᱤᱭᱟ, ᱦᱟᱣᱟᱭ ᱡᱟᱦᱟᱡᱽ ᱠᱷᱚᱡ ᱫᱷᱟᱹᱨᱛᱤ ᱨᱮᱵᱚ ᱯᱷᱮᱰᱮᱭᱟ ᱟᱨ ᱨᱤᱠᱥᱟ ᱨᱮᱵᱚ ᱫᱮᱡᱮᱭᱟ ᱟᱨ ᱱᱚᱣᱟ ᱩᱫᱽᱭᱳᱜᱤᱠ ᱜᱟᱹᱞᱤᱭᱟᱨᱟ ᱨᱟᱫᱽ ᱞᱟᱹᱜᱤᱫ ᱯᱨᱚᱥᱛᱟᱵ ᱠᱚ ᱚᱞ ᱦᱚᱪᱚᱭᱟ᱾ ᱱᱚᱣᱟ ᱠᱚ ᱠᱟᱹᱢᱤ ᱫᱟᱲᱮᱭᱟᱜᱼᱟ ᱥᱮ ᱵᱟᱝ? ᱡᱟᱦᱟᱸ ᱠᱚ ᱵᱷᱤᱰᱤᱭᱳ ᱯᱮ ᱧᱮᱞ ᱠᱮᱫᱟ, ᱡᱩᱫᱤ ᱦᱟᱸᱰᱮ ᱠᱷᱚᱡ ᱱᱚᱰᱮ ᱫᱷᱟᱹᱵᱤᱡ ᱯᱮ ᱧᱮᱞ ᱠᱮᱫᱟ, ᱛᱚ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱡᱟᱦᱟᱸ ᱫᱚ ᱡᱟᱦᱟᱸᱭ ᱵᱷᱟᱥᱚᱱ ᱠᱮᱫ, ᱱᱩᱭ ᱫᱚ ᱢᱤᱫᱴᱮᱡ ᱢᱟᱹᱡᱷᱤ ᱦᱟᱲᱟᱢ ᱠᱟᱱᱟᱭ, ᱟᱨ ᱱᱩᱭ ᱞᱮᱠᱟᱱ ᱡᱩᱫᱤ ᱡᱚᱛᱚ ᱟᱛᱳ ᱨᱮᱠᱚ ᱛᱟᱦᱮᱱ ᱠᱷᱟᱡ, ᱛᱚ ᱟᱵᱚᱣᱟᱜ ᱡᱟᱭᱜᱟ ᱫᱚ ᱠᱟᱹᱵᱷᱤ ᱵᱟᱝ ᱟᱹᱠᱷᱨᱤᱧᱚᱜᱼᱟ, ᱟᱨ ᱥᱮ ᱱᱚᱝᱠᱟᱱᱟᱜ ᱢᱟᱭᱟ ᱥᱟᱢᱟᱱ ᱭᱳᱡᱚᱱᱟ ᱫᱚ ᱵᱟᱵᱚᱱ ᱦᱟᱛᱟᱣ ᱠᱮᱭᱟ᱾ ᱛᱚ ᱱᱤᱛᱚᱜ ᱫᱚ ᱱᱩᱭ ᱦᱮᱢᱟᱱᱛ ᱥᱚᱨᱮᱱ ᱱᱚᱝᱠᱟᱱ ᱯᱞᱟᱱᱮ ᱞᱟᱜᱟᱣ ᱠᱟᱫᱟ, ᱡᱟᱦᱟᱸ ᱫᱚ ᱩᱱᱤ ᱡᱤᱛᱟᱹᱜ ᱞᱟᱦᱟᱨᱮ ᱢᱟᱭᱟ ᱥᱚᱢᱢᱟᱱ ᱭᱳᱡᱽᱱᱟᱭ ᱮᱢᱟᱣᱟᱫ ᱵᱚᱱᱟ, ᱢᱮᱱᱠᱷᱟᱱ ᱱᱩᱭ ᱫᱚ ᱪᱮᱫ ᱮ ᱪᱤᱠᱟ ᱠᱮᱫᱟ? ᱱᱤᱛᱚᱜ ᱫᱚ ᱩᱱᱤᱭᱟᱜ ᱮᱠᱟᱣᱩᱱᱴ ᱨᱮ ᱥᱮ ᱩᱱᱤᱭᱟᱜ ᱯᱷᱟᱱᱰ ᱨᱮ ᱯᱟᱭᱥᱟ ᱵᱟᱹᱱᱩᱜ ᱠᱟᱫᱟ᱾ ᱛᱚ ᱩᱱᱤ ᱡᱷᱟᱲᱠᱷᱚᱸᱰ ᱨᱮᱱᱟᱜ ᱡᱟᱭᱜᱟ ᱡᱟᱭᱜᱟ ᱛᱮ ᱚᱠᱟ ᱠᱚᱨᱮ ᱠᱚᱭᱞᱟ ᱢᱮᱱᱟᱜ ᱠᱟᱫᱟ, ᱚᱠᱟ ᱠᱚᱨᱮ ᱫᱷᱤᱨᱤ ᱢᱮᱱᱟᱜ ᱠᱟᱫᱟ, ᱚᱱᱟ ᱠᱚ ᱡᱟᱭᱜᱟ ᱫᱚᱭ ᱦᱟᱢᱮᱴ ᱪᱟᱵᱟᱭᱮᱫᱟ, ᱦᱟᱛᱟᱣ ᱪᱟᱵᱟᱭᱮᱫᱟ ᱟᱨ ᱠᱳᱢᱯᱟᱱᱤ ᱴᱷᱮᱱ ᱮ ᱟᱹᱠᱷᱨᱤᱧ ᱮᱫᱟ᱾ ᱛᱚ ᱱᱚᱜᱼᱚ ᱱᱚᱝᱠᱟᱭᱮᱫᱟᱭ ᱟᱵᱚᱨᱮᱱ ᱦᱮᱢᱟᱱᱛ ᱥᱚᱨᱮᱱ ᱫᱚ᱾ ᱛᱚ ᱟᱯᱮ ᱦᱩᱥᱤᱭᱟᱹᱨᱚᱜ ᱯᱮ ᱟᱨ ᱮᱵᱷᱮᱱᱚᱜ ᱯᱮ, ᱟᱯᱮ ᱦᱟᱺᱰᱤ ᱠᱚ ᱟᱞᱚ ᱯᱮ ᱧᱩᱭ ᱛᱟᱵᱚᱱᱟ ᱡᱟᱹᱥᱛᱤ, ᱟᱨ ᱦᱩᱥᱤᱭᱟᱹᱨ ᱨᱮᱜᱮ ᱛᱟᱦᱮᱱ ᱛᱟᱵᱚᱱ ᱯᱮ᱾ ᱟᱨ ᱵᱷᱤᱰᱤᱭᱳ ᱥᱮᱭᱟᱨ ᱛᱟᱵᱚᱱ ᱯᱮ, ᱟᱨ ᱡᱟᱦᱟᱸᱭ ᱵᱷᱤᱰᱤᱭᱳ ᱵᱟᱭ ᱥᱮᱭᱟᱨᱟᱭ ᱩᱱᱤ ᱫᱚ ᱟᱭᱟᱜ ᱥᱚᱢᱯᱚᱛᱤ ᱫᱚ ᱢᱟᱱᱭᱟᱛᱟ ᱵᱟᱭ ᱢᱮᱛᱟᱣᱟᱜ ᱠᱟᱱᱟ᱾ ᱛᱚ ᱞᱟᱭᱤᱠ ᱛᱟᱵᱚᱱ ᱯᱮ, ᱟᱨ ᱪᱮᱱᱮᱞ ᱨᱮ ᱱᱟᱣᱟ ᱯᱮᱲᱟ ᱢᱮᱱᱟᱜ ᱯᱮ ᱠᱷᱟᱡ ᱪᱮᱱᱮᱞ ᱥᱟᱵᱥᱠᱨᱟᱭᱤᱵ ᱛᱚᱨᱟ ᱛᱟᱵᱚᱱ ᱯᱮ, ᱟᱨ ᱟᱯᱮ ᱨᱮᱱ ᱜᱟᱛᱮ ᱠᱚᱴᱷᱮᱱ ᱱᱚᱣᱟ ᱵᱷᱤᱰᱤᱭᱳ ᱥᱮᱭᱟᱨ ᱛᱟᱵᱚᱱ ᱯᱮ᱾ ᱟᱨᱦᱚᱸ ᱱᱚᱝᱠᱟᱱᱟᱜ ᱵᱷᱤᱰᱤᱭᱳ ᱥᱟᱶ ᱛᱮᱵᱚᱱ ᱧᱟᱯᱟᱢᱟ᱾ ᱥᱟᱱᱟᱢ ᱠᱚᱜᱮ ᱡᱚᱦᱟᱨ, ᱡᱟᱭ ᱦᱤᱱᱫ, ᱵᱚᱱᱫᱮ ᱢᱟᱛᱚᱨᱚᱢ᱾